ᱴᱚᱢᱮᱴᱳ ᱤᱭᱟᱹ ᱱᱟᱦᱟᱜ ᱞᱤᱧ ᱡᱚᱢᱮᱜᱼᱟ, ᱱᱚᱜᱼᱚᱭ ᱱᱚᱣᱟ ᱪᱮᱫ ᱠᱚ ᱞᱟᱹᱭᱟ, ᱱᱩᱰᱤᱭᱟᱹ ᱞᱟᱴᱷᱟ ᱟᱠᱟᱱᱟ ᱠᱟᱹᱴᱤᱡ, ᱟᱨ ᱞᱤᱧ ᱡᱚᱢᱮᱜᱼᱟ ᱥᱟᱠᱮᱨᱟ ᱛᱟᱹᱞᱤᱧ᱾ ᱚ, ᱟᱯᱮ ᱦᱤᱞᱤ ᱫᱚ ᱱᱟᱦᱟᱜ ᱩᱛᱩ ᱪᱚᱸᱫᱟ ᱜᱚᱫ ᱠᱮᱜᱼᱟ? ᱪᱚᱸᱫᱟ ᱜᱚᱫ ᱠᱮᱜᱼᱟᱢ? ᱟᱪᱪᱷᱟ, ᱤᱥᱤᱱ ᱵᱟᱲᱟ ᱞᱮᱢ ᱛᱚᱵᱮ ᱦᱮᱞᱟ᱾ ᱦᱮᱸ, ᱪᱮᱫᱟᱜ ᱯᱮ ᱛᱟᱯᱟᱢ ᱠᱟᱱᱟ? ᱚᱠᱚᱭ ᱫᱟᱫᱟᱞ ᱠᱟᱱᱟ? ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱱᱤᱛᱚᱜ ᱫᱚ ᱤᱧ ᱫᱚ ᱦᱟᱱᱛᱮ ᱠᱩᱞᱤᱱᱟ ᱥᱮᱫ ᱤᱧ ᱪᱟᱞᱟᱜ ᱞᱟᱹᱜᱤᱫ᱾ ᱟᱨ ᱟᱯᱮ ᱦᱤᱞᱤ ᱛᱟᱠᱚ ᱫᱚ ᱛᱮᱦᱮᱧ ᱫᱚ ᱤᱭᱟᱹ ᱠᱚ ᱧᱟᱢ ᱞᱟᱹᱜᱤᱫ, ᱵᱟᱝ ᱫᱚ ᱪᱮᱫ ᱠᱚ ᱞᱟᱹᱭᱟ, ᱫᱚᱨᱢᱟ ᱞᱟᱹᱜᱤᱫ ᱠᱚ ᱟᱨ ᱠᱟᱹᱢᱤ ᱯᱩᱭᱥᱟᱹ ᱛᱟᱠᱚ᱾ ᱛᱤᱱᱟᱹᱜ ᱰᱷᱮᱨᱮᱢ ᱠᱟᱹᱢᱤ ᱠᱟᱜᱼᱟ ᱛᱮᱦᱮᱧ ᱫᱚ, ᱛᱚᱵᱮ ᱡᱚᱢ ᱦᱚᱪᱚ ᱞᱟᱝ ᱢᱮ ᱟᱢ᱾ ᱦᱮᱸ? ᱞᱟᱹᱰᱩ ᱠᱚᱜᱮ? ᱦᱮᱸ, ᱪᱮᱫᱟᱜ ᱯᱮ ᱛᱟᱯᱟᱢ ᱠᱟᱱᱟ? ᱚᱠᱚᱭ ᱫᱟᱫᱟᱞ ᱠᱟᱱᱟ? ᱟᱨ ᱜᱤᱫᱽᱨᱟᱹ ᱠᱚ ᱛᱟᱯᱟᱢ ᱠᱟᱱᱟ᱾ ᱟᱨ ᱴᱷᱤᱠ ᱜᱮᱭᱟ ᱛᱟᱵᱚᱱ᱾ ᱦᱮᱸ, ᱴᱷᱤᱠ ᱜᱮᱭᱟ ᱛᱟᱵᱚᱱ, ᱤᱧ ᱫᱚ ᱠᱩᱞᱤᱱᱟ ᱥᱮᱱ ᱤᱧ ᱪᱟᱞᱟᱣ ᱞᱮᱱ ᱜᱮ᱾ ᱛᱚ ᱴᱷᱤᱠ ᱜᱮᱭᱟ ᱛᱟᱵᱚᱱ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱛᱮᱦᱮᱧᱟᱜ ᱵᱞᱚᱜ ᱫᱚ ᱟᱹᱰᱤ ᱠᱷᱟᱛᱨᱟ ᱦᱩᱭᱩᱜᱼᱟ᱾ ᱛᱚ ᱴᱷᱤᱠ ᱜᱮᱭᱟ᱾ ᱪᱮᱫ ᱯᱮ ᱞᱟᱹᱭᱮᱜᱼᱟ? ᱦᱳᱭ, ᱟᱯᱮ ᱯᱮ ᱫᱚᱨᱢᱟᱜ ᱠᱟᱱᱟ, ᱟᱯᱮ ᱯᱮ ᱠᱤᱨᱤᱧᱟ ᱥᱮ? ᱟᱫᱚ ᱯᱷᱤᱨᱤᱭᱟᱜ? ᱯᱷᱤᱨᱤᱭᱟᱜ ᱫᱚ ᱵᱟᱯᱞᱟ ᱚᱲᱟᱜ? ᱤᱧ ᱫᱚ ᱵᱟᱝᱟ, ᱩᱱᱤ ᱤᱭᱟᱹ, ᱤᱧ ᱫᱟᱫᱟ᱾ ᱛᱮᱦᱮᱧ ᱫᱚ ᱤᱧ ᱫᱟᱫᱟ ᱟᱨ ᱠᱚᱢᱯᱚ᱾ ᱟᱨ ᱟᱹᱛᱩ ᱫᱤᱥᱚᱢ ᱨᱮ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱤᱢᱤᱞ ᱨᱤᱢᱤᱞ ᱟᱠᱟᱫ᱾ ᱛᱮᱦᱮᱧ ᱫᱚ ᱨᱳᱵᱵᱟᱨ ᱠᱟᱱᱟ ᱟᱨ ᱜᱤᱫᱽᱨᱟᱹ ᱠᱚ ᱠᱷᱚᱲᱮ ᱠᱟᱱᱟ, ᱥᱠᱩᱞ ᱠᱚ ᱪᱷᱩᱴᱤ ᱜᱮᱭᱟ᱾ ᱱᱚᱝᱠᱟ ᱛᱮᱠᱚ ᱫᱩᱲᱩᱵ ᱵᱟᱲᱟ ᱟᱠᱟᱱᱟ, ᱠᱩᱞᱦᱤ ᱠᱚᱯᱮ ᱧᱮᱞ ᱫᱟᱲᱮᱭᱟᱜ ᱠᱟᱱᱟ᱾ ᱟᱨ ᱟᱹᱛᱩ ᱫᱤᱥᱚᱢ ᱠᱚᱨᱮ ᱫᱚ ᱱᱚᱝᱠᱟ ᱜᱮ ᱛᱟᱦᱮᱸ ᱵᱟᱲᱟ ᱦᱩᱭᱩᱜ ᱠᱟᱱᱟ, ᱟᱫᱚ ᱪᱮᱫ ᱯᱮ ᱪᱤᱠᱟᱹᱭᱟ? ᱟᱨ ᱚᱱᱟ ᱯᱩᱨᱟᱹ ᱠᱷᱟᱛᱨᱟ ᱠᱷᱟᱛᱨᱟ ᱡᱟᱭᱜᱟ ᱥᱮ ᱵᱟᱝᱟ? ᱛᱚ ᱪᱚᱞᱚ ᱠᱩᱞᱤᱱᱟ ᱪᱟᱞᱟᱣ ᱞᱮᱱ ᱜᱤᱧ, ᱱᱤᱛᱚᱜ ᱪᱚᱥᱢᱟ ᱠᱚᱧ ᱦᱚᱨᱚᱜ ᱞᱮᱜᱮ᱾ ᱪᱮᱫ ᱞᱮᱠᱟ ᱧᱮᱞᱚᱜ ᱠᱟᱱ ᱛᱟᱵᱚᱱᱟ? ᱡᱤᱞ ᱫᱚᱠᱟᱱ ᱦᱮᱡ ᱦᱩᱭ ᱠᱟᱱᱟ, ᱡᱤᱞ ᱦᱟᱛᱟᱣ ᱦᱩᱭᱩᱜ ᱞᱟᱹᱜᱤᱫ 500 ᱜᱟᱱ᱾ ᱥᱮᱛᱟᱜ ᱨᱮ ᱛᱮᱦᱮᱧ ᱫᱚ ᱡᱚᱢ ᱧᱚᱜ ᱦᱩᱭᱩᱜᱼᱟ᱾ ᱟᱨ ᱴᱷᱤᱠ ᱜᱮᱭᱟ ᱛᱟᱵᱚᱱ, ᱟᱨ ᱫᱤᱱ ᱜᱮ ᱵᱟᱯᱞᱟ ᱚᱲᱟᱜ ᱨᱮᱱᱟᱜ ᱡᱤᱞ ᱡᱚᱢ ᱦᱩᱭᱩᱜ ᱠᱟᱱᱟ ᱥᱮ, ᱵᱮᱥ ᱵᱟᱭ ᱵᱩᱡᱷᱟᱹᱜ ᱠᱟᱱᱟ᱾ ᱛᱚ ᱱᱤᱛᱚᱜ ᱫᱚ ᱛᱮᱦᱮᱧ ᱫᱚ ᱠᱟᱹᱴᱤᱡ ᱵᱮᱱᱟᱣ ᱦᱩᱭᱩᱜ ᱞᱟᱹᱜᱤᱫ, ᱥᱟᱱᱰᱮ ᱠᱟᱱᱟ ᱡᱮᱦᱮᱛᱩ, ᱡᱤᱞ ᱫᱚᱠᱟᱱ ᱦᱮᱡ ᱦᱩᱭ ᱠᱟᱱᱟ᱾ ᱟᱨ ᱥᱚᱣᱫᱟ ᱠᱚᱧ ᱦᱟᱛᱟᱣ ᱵᱟᱲᱟ ᱠᱮᱜᱼᱟ ᱯᱚᱨᱤᱵᱟᱨ ᱠᱚ, ᱢᱟ ᱱᱤᱛᱚᱜ ᱤᱧ ᱦᱟᱛᱟᱣ ᱦᱩᱭ ᱛᱮ ᱟᱯᱮ ᱦᱤᱞᱤ ᱤᱧ ᱩᱛᱩ ᱦᱚᱪᱚᱭᱟ᱾ ᱴᱷᱤᱠ ᱜᱮᱭᱟ ᱛᱟᱵᱚᱱ᱾ ᱟᱨ ᱱᱟᱦᱟᱜ ᱠᱟᱹᱴᱤᱡ ᱯᱷᱚᱲᱚ ᱢᱩᱲᱚ ᱠᱚ ᱠᱟᱹᱴᱤᱡ ᱤᱫᱤ ᱧᱚᱜᱟ ᱱᱟᱦᱟᱜ, ᱠᱟᱭᱨᱟ ᱠᱚ ᱵᱟᱨᱭᱟ ᱯᱮᱭᱟ ᱜᱟᱱ, ᱛᱩᱨᱩᱭ ᱜᱚᱴᱟᱝ ᱜᱟᱱ᱾ ᱦᱟᱸᱰᱮ ᱦᱟᱸᱜ ᱞᱮ ᱡᱚᱢᱟ, ᱵᱟᱞᱮ ᱡᱚᱢ ᱟᱠᱟᱫ ᱥᱮ, ᱨᱮᱸᱜᱮᱡ ᱞᱮ ᱢᱮᱱᱟᱜ ᱞᱮᱭᱟ᱾ ᱴᱟᱭᱤᱢ ᱦᱚᱸ ᱦᱩᱭᱱᱟ, 9ᱴᱟ ᱜᱟᱱ ᱦᱩᱭᱩᱜ ᱠᱟᱱᱟ ᱵᱟᱝ ᱫᱚ᱾ ᱚᱱᱟ ᱠᱚᱞᱮ ᱡᱚᱢ ᱵᱟᱲᱟᱭᱟ ᱱᱟᱦᱟᱜ, ᱱᱚᱣᱟ ᱫᱟᱠᱟ ᱩᱛᱩ ᱞᱮ ᱡᱚᱢᱟ ᱛᱟᱭᱚᱢ ᱛᱮ᱾ ᱟᱨ ᱟᱯᱮ ᱫᱚ ᱪᱮᱫ ᱠᱚᱯᱮ ᱩᱛᱩᱭᱮᱫᱼᱟ ᱛᱮᱦᱮᱧ ᱫᱚ, ᱠᱚᱢᱮᱱᱴ ᱛᱟᱵᱚᱱ ᱯᱮ ᱥᱮ ᱵᱟᱝᱟ? ᱱᱚᱰᱮ ᱯᱟᱹᱣᱨᱟᱹ ᱠᱟᱹᱴᱤᱡ ᱤᱧ ᱤᱫᱤ ᱧᱚᱜᱮᱜᱼᱟ, ᱧᱩ ᱧᱚᱜ ᱦᱩᱭᱩᱜᱼᱟ ᱛᱮᱦᱮᱧ᱾ ᱟᱨ ᱜᱟᱯᱟ ᱠᱷᱚᱱ ᱱᱟᱦᱟᱜ ᱢᱮᱦᱱᱚᱛ ᱦᱩᱭᱩᱜᱼᱟ ᱥᱮ ᱵᱟᱝ? ᱯᱟᱹᱣᱨᱟᱹ ᱵᱟᱨᱭᱟᱧ ᱤᱫᱤᱭᱟ ᱟᱨ ᱠᱟᱭᱨᱟ ᱛᱩᱨᱩᱭ ᱜᱚᱴᱟ᱾ ᱛᱚ ᱴᱷᱤᱠ ᱜᱮᱭᱟ ᱛᱟᱵᱚᱱ᱾ ᱨᱩᱣᱟᱹᱲ ᱠᱟᱱᱟ᱾ ᱟᱨ ᱨᱳᱰ ᱱᱚᱣᱟ ᱯᱷᱟᱸᱠᱟᱭᱟ, ᱪᱮᱫᱟᱜ ᱥᱮ ᱢᱟᱲᱟᱝ ᱨᱮ ᱟᱞᱮ ᱟᱹᱛᱩ ᱥᱮᱫ ᱨᱮ ᱮᱠᱥᱤᱰᱮᱱᱴ ᱦᱩᱭ ᱠᱟᱱᱟ, ᱚᱱᱟᱛᱮ ᱱᱟᱣᱟ ᱡᱤᱭᱚᱱ ᱯᱟᱥᱟ ᱴᱷᱤᱠᱚᱜ ᱠᱟᱱᱟ᱾ ᱛᱚ ᱴᱷᱤᱠ ᱜᱮᱭᱟ, ᱦᱟᱱᱟ ᱯᱟᱥᱴᱟ ᱛᱮ ᱜᱟᱹᱰᱤ ᱠᱚᱫᱚ ᱡᱚᱛᱚ ᱦᱤᱡᱩᱜ ᱠᱟᱱᱟ᱾ ᱤᱧ ᱫᱚ ᱨᱟᱭᱤᱴ ᱥᱟᱭᱤᱰ ᱛᱮ ᱪᱟᱞᱟᱜ ᱠᱟᱱᱟ᱾ ᱟᱞᱮ ᱟᱹᱛᱩ ᱥᱮᱫ ᱨᱮ ᱮᱠᱥᱤᱰᱮᱱᱴ ᱦᱩᱭ ᱠᱟᱱᱟ, ᱚᱸᱰᱮ ᱫᱮᱠᱷᱟᱣ ᱠᱟᱱᱟ᱾ ᱟᱨ ᱵᱟᱞᱟ ᱠᱚ ᱦᱮᱡ ᱟᱠᱟᱱᱟ, ᱟᱨ ᱦᱮᱱᱟᱝ ᱫᱚ ᱢᱟᱱᱮ ᱦᱮᱱᱟ ᱦᱚᱞᱟ ᱟᱹᱭᱩᱵ ᱦᱚᱸᱠᱚ ᱡᱩᱞᱟᱜ ᱜᱮ ᱛᱟᱦᱮᱱ, ᱚᱱᱟ ᱫᱟᱜ ᱠᱚ ᱯᱷᱚᱪᱠᱟᱨᱟ ᱛᱟᱦᱮᱱ᱾ ᱛᱮᱦᱮᱧ ᱟᱨᱦᱚᱸ ᱥᱮᱛᱟᱜ ᱵᱟᱝ ᱫᱚ ᱞᱚᱞᱚᱭᱮᱱᱟ ᱥᱮ ᱪᱮᱫ, ᱟᱨᱦᱚᱸ ᱡᱩᱞ ᱟᱹᱨᱩᱭᱮᱱᱟ ᱫᱩᱲᱟᱹ, ᱟᱨᱦᱚᱸ ᱫᱩᱲᱟᱹ ᱠᱚ ᱦᱮᱡ ᱮᱱᱟ᱾ ᱱᱚᱜᱼᱚᱭ ᱛᱟᱠᱚ ᱛᱚᱨᱟ ᱜᱟᱹᱰᱤ, ᱟᱨ ᱱᱚᱰᱮ ᱮᱠᱥᱤᱰᱮᱱᱴ ᱦᱩᱭ ᱠᱟᱱᱟ᱾ ᱪᱮᱫ ᱤᱧ ᱞᱟᱹᱭᱟ, ᱯᱩᱨᱟᱹ ᱢᱟᱱᱮ ᱪᱮᱫ ᱞᱮᱠᱟ ᱵᱳᱢ ᱵᱞᱟᱥᱴ ᱠᱚ ᱵᱟᱭ ᱦᱩᱭᱩᱜᱼᱟ, ᱚᱱᱠᱟ ᱴᱩᱠᱞᱩᱢ, ᱚᱱᱠᱟ ᱜᱮ ᱯᱩᱨᱟᱹ ᱱᱚᱰᱮ ᱴᱷᱩ ᱠᱟᱱᱟ, ᱯᱩᱨᱟᱹ ᱥᱮᱸᱜᱮᱞ ᱦᱩᱭᱩᱜ, ᱯᱩᱨᱟᱹ ᱫᱷᱟᱭ ᱫᱷᱟᱭ ᱯᱩᱨᱟᱹ ᱡᱩᱞ ᱟᱠᱟᱱ ᱛᱟᱦᱮᱸᱱ᱾ ᱛᱚ ᱴᱷᱤᱠ ᱜᱮᱭᱟ, ᱤᱧ ᱫᱚ ᱚᱲᱟᱜ ᱥᱮᱫ ᱤᱧ ᱩᱴᱷᱟᱹᱣ ᱞᱮᱱ ᱜᱮ, ᱫᱮᱠᱷᱟᱣ ᱟᱯᱮ ᱛᱟᱦᱮᱸᱱ ᱱᱚᱰᱮ ᱮᱠᱥᱤᱰᱮᱱᱴ ᱦᱩᱭ ᱠᱟᱱ ᱛᱟᱦᱮᱸᱱ᱾ ᱟᱫᱚ ᱛᱚ ᱱᱤᱛᱚᱜ ᱤᱧ ᱦᱮᱡ ᱮᱱ ᱛᱟᱵᱚᱱᱟ ᱚᱲᱟᱜ ᱥᱮᱱ, ᱟᱨ ᱢᱤᱫᱴᱤᱡ ᱯᱮᱲᱟ ᱢᱤᱫᱴᱤᱡ ᱦᱮᱡ ᱟᱠᱟᱱᱟ, ᱟᱨ ᱪᱷᱩᱣᱟ ᱥᱟᱹᱠᱤᱨᱟ ᱵᱤᱴᱤ ᱵᱚᱨᱚ ᱦᱚᱪᱚᱭ ᱠᱟᱱᱟ, ᱨᱟᱜ ᱦᱚᱪᱚᱭ ᱠᱟᱱᱟ᱾ ᱦᱮᱡ ᱧᱟᱢ ᱠᱮᱫᱮᱧᱟ, ᱴᱷᱚᱠᱟᱣ ᱤᱧ ᱢᱮᱱᱛᱮ ᱨᱟᱹᱜᱤ ᱪᱟᱵᱟ ᱞᱮᱱᱟᱹᱧ᱾ ᱢᱟᱱᱟ ᱠᱤᱫᱤᱧᱟ ᱠᱚ ᱥᱮ ᱚᱲᱟᱜ ᱦᱚᱲ, ᱵᱷᱟᱹᱭ, ᱡᱟᱦᱟᱱᱟᱜ ᱯᱮ, ᱜᱤᱫᱽᱨᱟᱹ ᱠᱚᱫᱚ ᱟᱞᱚᱯᱮ ᱵᱚᱨᱚ ᱦᱚᱪᱚ ᱠᱚᱣᱟ᱾ ᱜᱤᱫᱽᱨᱟᱹ ᱵᱮᱠᱟᱨ᱾ ᱦᱳ, ᱴᱷᱤᱠ ᱜᱮᱭᱟ᱾ ᱠᱟᱱᱟ, ᱛᱷᱟᱯᱟ ᱢᱟᱧ ᱛᱷᱟᱯᱟ ᱠᱮᱫᱮᱭᱟ, ᱢᱟᱱᱟ ᱠᱤᱫᱤᱧᱟ ᱠᱚ ᱥᱮ ᱚᱲᱟᱜ ᱦᱚᱲ᱾ ᱦᱮᱸ? ᱡᱟᱦᱟᱸ ᱠᱮᱫᱟ ᱜᱮ᱾ ᱤᱧ ᱫᱚ ᱵᱷᱟᱹᱭ, ᱜᱤᱫᱽᱨᱟᱹ ᱠᱚᱠᱚ ᱡᱟᱦᱟᱸᱭ, ᱱᱩᱭ ᱢᱟ ᱡᱟᱦᱟᱸᱭ ᱜᱮ ᱴᱷᱚᱠᱟᱣ ᱩᱛᱟᱹᱨᱮᱭᱟ ᱤᱧ ᱫᱚ᱾ ᱦᱳ, ᱱᱮ, ᱥᱟᱰᱚ ᱪᱟᱵᱟᱭᱮᱱᱟ᱾ ᱛᱚ, ᱤᱭᱟᱹ ᱠᱚ ᱠᱟᱹᱴᱤᱡ ᱟᱹᱜᱩ ᱦᱩᱭ ᱠᱟᱱᱟ, ᱡᱚᱢ ᱧᱚᱜ ᱦᱩᱭᱩᱜᱼᱟ᱾ ᱠᱟᱭᱨᱟ ᱟᱹᱜᱩ ᱦᱩᱭ ᱠᱟᱱᱟ ᱟᱨ ᱯᱚᱭᱰᱚ᱾ ᱯᱚᱭᱰᱚᱢ ᱧᱩᱭᱟ ᱥᱮ ᱵᱟᱝᱟ? ᱧᱩ ᱦᱩᱭᱩᱜᱼᱟ᱾ ᱯᱚᱭᱰᱚ ᱫᱚ ᱵᱟᱭ ᱧᱩᱭᱟ, ᱪᱮᱫᱟᱜ ᱛᱟᱨ ᱵᱟᱭ ᱵᱟᱲᱟᱭᱟ᱾ ᱩᱱᱫᱤᱱ ᱪᱷᱩᱣᱟᱹᱭ ᱛᱟᱦᱮᱸ ᱞᱮᱱ ᱥᱚᱢᱚᱭ ᱦᱚᱲᱢᱚ ᱩᱱ ᱥᱚᱢᱚᱭ ᱵᱮᱥ ᱵᱮᱥᱟᱜ ᱡᱚᱢᱟᱜ ᱠᱚ ᱟᱹᱜᱩᱣᱟᱭᱟ, ᱵᱟᱭ ᱡᱚᱢᱟ᱾ ᱴᱮᱱᱥᱚᱱ ᱚᱱᱟ, ᱟᱠᱚ ᱫᱚ ᱚᱱᱟ ᱞᱟᱹᱰᱩ ᱠᱚᱫᱚ ᱠᱚ ᱡᱚᱢᱟ, ᱵᱩᱡᱷᱟᱹᱣ ᱠᱮᱜᱼᱟᱢ, ᱫᱚᱢᱮ ᱵᱤᱥᱠᱩᱴ ᱞᱟᱹᱰᱩ ᱠᱚ, ᱚᱱᱟ ᱫᱚ ᱟᱠᱚ ᱫᱚ ᱟᱹᱰᱤ ᱥᱤᱵᱤᱞ᱾ ᱛᱚ ᱴᱷᱤᱠ ᱜᱮᱭᱟ ᱛᱟᱵᱚᱱ, ᱡᱚᱢ ᱠᱟᱛᱮᱫ ᱩᱛᱩᱢ ᱪᱚᱸᱫᱟᱭᱟ ᱛᱚ᱾ ᱦᱚᱸ, ᱢᱟ ᱛᱚᱵᱮ ᱦᱮᱞᱟ ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱞᱮᱠᱟ ᱱᱟᱦᱟᱜ ᱟᱯᱮ ᱦᱤᱞᱤ ᱵᱮᱱᱟᱣᱮᱫᱼᱟ ᱟᱨ ᱪᱮᱫ ᱞᱮᱠᱟ ᱡᱚᱢ ᱦᱚᱪᱚᱭᱮᱫ ᱞᱮᱭᱟ ᱱᱟᱦᱟᱜ, ᱟᱨ ᱟᱯᱮ ᱪᱮᱫ ᱯᱮ ᱩᱛᱩ ᱟᱠᱟᱫ? ᱥᱮᱛᱟᱜ ᱨᱮ ᱯᱟᱛᱲᱟ ᱫᱟᱠᱟ ᱜᱚᱫ ᱠᱟᱜ ᱟᱹᱧ᱾ ᱟᱨ ᱴᱷᱤᱠ ᱜᱮᱭᱟ ᱛᱚᱵᱮ ᱦᱮᱞᱟ᱾ ᱱᱚᱰᱮ ᱤᱭᱟᱹ ᱱᱟᱦᱟᱜ ᱞᱤᱧ ᱡᱚᱢᱮᱫᱼᱟ, ᱱᱚᱜᱼᱚᱭ ᱱᱚᱣᱟ ᱪᱮᱫ ᱠᱚ ᱞᱟᱹᱭᱟ, ᱱᱩᱰᱤᱭᱟᱹ ᱞᱟᱴᱷᱟ ᱟᱠᱟᱱᱟ ᱠᱟᱹᱴᱤᱡ, ᱟᱨ ᱞᱤᱧ ᱡᱚᱢᱮᱫᱼᱟ ᱥᱟᱠᱮᱨᱟ ᱛᱟᱹᱞᱤᱧ᱾ ᱛᱚ ᱴᱷᱤᱠ ᱜᱮᱭᱟ ᱛᱟᱵᱚᱱ, ᱪᱤᱠᱟᱹᱜ ᱠᱟᱱᱟ ᱧᱮᱞᱮ ᱯᱮ᱾ ᱱᱤᱭᱟᱹ ᱡᱚᱢ ᱟᱢ ᱫᱚ ᱵᱟᱢ ᱵᱟᱲᱟᱭᱟ? ᱵᱟᱲᱟᱭᱟ ᱵᱟᱢ ᱵᱟᱲᱟᱭᱟ? ᱵᱟᱲᱟᱭᱟ? ᱤᱧ ᱵᱟᱲᱟᱭ, ᱤᱧ ᱜᱟᱱ ᱫᱟᱲᱮᱭᱟᱜ ᱛᱚ᱾ ᱣᱟᱣ! ᱟᱹᱰᱤ ᱪᱚᱨᱚᱠ ᱵᱩᱡᱷᱟᱹᱜᱼᱟ, ᱟᱢ ᱠᱩᱝᱠᱤ ᱢᱟ ᱵᱟᱢ ᱵᱟᱲᱟᱭᱟ, ᱟᱢ ᱢᱟ ᱵᱟᱢ ᱡᱚᱢ ᱵᱟᱲᱟᱭᱟ ᱱᱚᱣᱟ ᱠᱚᱢᱟ᱾ ᱱᱤᱛᱚᱜ ᱫᱚ ᱟᱹᱞᱩ ᱱᱟᱦᱟᱜ ᱤᱧ ᱜᱮᱫ ᱞᱟᱹᱜᱤᱫ, ᱜᱚᱲᱚ ᱧᱚᱜ ᱤᱧᱟ ᱯᱮ ᱦᱤᱞᱤ᱾ ᱵᱤᱥᱛᱤ ᱢᱚᱥᱞᱟ ᱯᱚᱥᱞᱟ ᱱᱮ᱾ ᱡᱤᱨᱟᱹ, ᱢᱚᱥᱞᱟᱧ ᱠᱚᱥᱟᱣ ᱟᱹᱜᱩᱭᱟ᱾ ᱱᱚᱣᱟᱧ ᱜᱩᱸᱰᱟᱹᱭᱮᱫᱼᱟ ᱛᱚᱵᱮ᱾ ᱫᱮ, ᱟᱱᱟ ᱱᱚᱛᱮ ᱢᱮ᱾ ᱚ, ᱟᱯᱮ ᱦᱤᱞᱤ ᱫᱚ ᱱᱟᱦᱟᱜ ᱩᱛᱩᱭ ᱪᱚᱸᱫᱟ ᱜᱚᱫ ᱠᱮᱜᱼᱟ᱾ ᱪᱚᱸᱫᱟ ᱜᱚᱫ ᱠᱮᱜᱼᱟᱢ? ᱟᱪᱪᱷᱟ, ᱤᱥᱤᱱ ᱵᱟᱲᱟ ᱞᱮᱢ ᱛᱚᱵᱮ ᱦᱮᱞᱟ᱾ ᱛᱚ, ᱱᱤᱛᱚᱜ ᱫᱚ ᱩᱛᱩᱧ ᱤᱥᱤᱱ ᱠᱮᱜᱼᱟ, ᱫᱟᱠᱟ ᱡᱚᱢ ᱦᱩᱭᱩᱜᱼᱟ᱾ ᱟᱬᱜᱚ ᱞᱟᱜᱟᱫ ᱱᱚᱜᱼᱚᱭ ᱤᱥᱤᱱ ᱜᱚᱫ ᱮᱱᱟ᱾ ᱱᱤᱛᱚᱜ ᱫᱚ ᱫᱟᱠᱟ ᱡᱚᱢ ᱦᱩᱭᱩᱜᱼᱟ᱾ ᱛᱚ ᱪᱚᱞᱚ ᱫᱟᱠᱟ ᱡᱚᱢ ᱦᱩᱭᱩᱜᱼᱟ᱾ ᱩᱫᱽᱜᱟᱹᱨ ᱜᱤᱧ ᱵᱩᱡᱷᱟᱹᱣ ᱪᱟᱵᱟ ᱜᱚᱫ ᱠᱮᱜᱼᱟ ᱩᱛᱩ ᱪᱚᱸᱫᱟ ᱛᱮᱜᱮ᱾ ᱛᱚ ᱯᱮ ᱧᱮᱞ ᱫᱟᱲᱮᱭᱟᱜ, ᱦᱤᱡᱩᱜ ᱢᱮ ᱫᱮᱞᱟ, ᱦᱤᱡᱩᱜ ᱢᱮ ᱫᱮᱞᱟ, ᱫᱟᱠᱟᱢ ᱡᱚᱢ ᱠᱷᱟᱱ ᱩᱛᱩᱭ ᱤᱥᱤᱱ ᱠᱮᱜᱼᱟ᱾ ᱢᱟᱨᱥᱟᱞ ᱜᱮᱢ ᱧᱮᱞᱚᱜ ᱠᱟᱱᱟ᱾ ᱛᱚ ᱱᱤᱛᱚᱜ ᱫᱚ ᱫᱟᱠᱟ ᱡᱚᱢ ᱦᱩᱭᱩᱜᱼᱟ᱾ ᱪᱚᱞᱚ, ᱟᱹᱨᱩᱵ ᱦᱩᱭ ᱞᱮᱱ ᱜᱮ᱾ ᱦᱮᱸ, ᱱᱤᱛᱚᱜ ᱫᱚ ᱫᱟᱠᱟ ᱡᱚᱢ ᱦᱩᱭᱩᱜ ᱠᱟᱱ ᱛᱟᱵᱚᱱᱟ ᱟᱨ ᱩᱛᱩ ᱠᱚᱯᱮ ᱧᱮᱞ ᱫᱟᱲᱮᱭᱟᱜ ᱠᱟᱱ ᱜᱮᱭᱟ, ᱫᱮᱠᱷᱟᱣ ᱟᱯᱮ ᱞᱟᱹᱜᱤᱫ ᱵᱟᱯᱮ ᱧᱮᱞ ᱟᱠᱟᱫ ᱯᱟᱞᱮᱱ᱾ ᱛᱚ ᱨᱚᱦᱚᱲ ᱫᱟᱠᱟ, ᱩᱛᱩ ᱟᱨ ᱡᱚᱢ ᱦᱩᱭᱩᱜ ᱠᱟᱱᱟ, ᱫᱟᱠᱟ ᱯᱮ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ ᱛᱟᱵᱚᱱ, ᱫᱟᱠᱟ ᱡᱚᱢ ᱦᱩᱭ ᱞᱮᱱ ᱜᱮ, ᱛᱟᱨᱯᱚᱨᱮ ᱱᱟᱦᱟᱜ ᱵᱞᱚᱜ ᱤᱧ ᱠᱚᱱᱴᱤᱱᱤᱭᱩ ᱛᱟᱵᱚᱱᱟ᱾ ᱛᱚ ᱴᱷᱤᱠ ᱜᱮᱭᱟ ᱛᱟᱵᱚᱱ᱾ ᱛᱚ ᱱᱤᱛᱚᱜ ᱫᱚ ᱫᱟᱠᱟᱧ ᱡᱚᱢ ᱦᱩᱭ ᱠᱮᱜᱼᱟ, ᱱᱚᱝᱠᱟᱧ ᱡᱚᱢ ᱠᱮᱜᱼᱟ, ᱢᱟᱱᱮ ᱩᱫᱽᱜᱟᱹᱨ ᱛᱤᱧ ᱞᱚᱦᱚᱫ ᱪᱟᱵᱟ ᱜᱚᱫ ᱮᱱᱟ ᱱᱚᱜᱼᱚᱭ᱾ ᱟᱨ ᱢᱟᱢᱟ ᱪᱷᱩᱣᱟ, ᱩᱱᱤ ᱫᱚᱭ ᱡᱚᱢᱮᱜᱼᱟ᱾ ᱱᱚᱜᱼᱚᱭ ᱩᱱᱤ ᱫᱚ ᱡᱚᱢᱮ ᱪᱷᱩᱴᱟᱹᱣ ᱟᱠᱟᱱ ᱜᱮᱭᱟ᱾ ᱟᱞᱮ ᱫᱚ ᱢᱟᱲᱟᱝ ᱛᱮᱞᱮ ᱡᱚᱢ ᱠᱮᱜᱼᱟ, ᱟᱡ ᱫᱚ ᱥᱮᱛᱟᱜ ᱨᱮ ᱢᱤᱫ ᱫᱮᱠᱷᱟᱭ ᱡᱚᱢ ᱟᱠᱟᱫ ᱛᱟᱦᱮᱱ ᱥᱮ᱾ ᱟᱨ ᱪᱮᱫ ᱤᱧ ᱞᱟᱹᱭᱟ? ᱟᱨᱚ ᱢᱮᱱᱟᱜᱼᱟ ᱡᱤᱞ ᱩᱛᱩ᱾ ᱚᱛᱮ, ᱟᱨᱚ ᱢᱮᱱᱟᱜᱼᱟ ᱡᱤᱞ ᱩᱛᱩ, ᱫᱮᱞᱟ ᱦᱤᱡᱩᱜ ᱯᱮ, ᱡᱚᱢᱟᱵᱚ, ᱵᱟᱝ ᱪᱚ? ᱦᱳᱭ᱾ ᱦᱳᱭ᱾ ᱟᱨᱚ ᱦᱤᱡᱩᱜ ᱯᱮ, ᱡᱚᱢᱟᱵᱚ᱾ ᱦᱤᱡᱩᱜ ᱯᱮ, ᱡᱚᱢᱟᱵᱚ, ᱚᱛᱮ ᱢᱟᱢᱟ ᱪᱷᱩᱣᱟᱭ ᱦᱚᱦᱚᱭᱮᱜᱼᱟ᱾ ᱛᱚ ᱟᱨ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱪᱮᱫ ᱞᱮᱠᱟ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱵᱷᱤᱰᱤᱭᱳ ᱠᱚ ᱠᱩᱥᱤᱭᱟᱜ ᱠᱚ, thank you blog ᱯᱮ᱾ ᱦᱮᱸ, thank you. ᱟᱨ ᱛᱮᱦᱮᱧᱟᱜ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱪᱮᱫ ᱞᱮᱠᱟ, ᱞᱟᱭᱤᱠ ᱠᱚᱢᱮᱱᱴ ᱠᱟᱜ ᱛᱟᱵᱚᱱ ᱯᱮ᱾ ᱟᱫᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾